ᱟᱵᱚᱣᱟᱜ ᱱᱚᱣᱟ ᱱᱤᱭᱩᱡᱽ ᱯᱮ ᱧᱮᱞᱮᱫ ᱜᱮᱭᱟ ᱡᱮ ᱱᱚᱜᱼᱚᱭ ᱫᱤᱞᱞᱤ ᱨᱮ ᱱᱤᱛᱚᱜ ᱟᱵᱚ ᱢᱮᱱᱟᱜ ᱟᱠᱟᱫ ᱵᱚᱱᱟ, ᱫᱤᱞᱞᱤ ᱨᱮᱱᱟᱜ ᱡᱚᱱᱛᱚᱨ ᱢᱚᱱᱛᱚᱨ ᱨᱮ ᱟᱹᱫᱤᱵᱟᱹᱥᱤ ᱠᱚ ᱡᱟᱦᱟᱸ ᱥᱟᱨᱱᱟ ᱠᱳᱰ ᱱᱚᱜᱼᱚᱭ ᱟᱹᱫᱤᱵᱟᱹᱥᱤ ᱠᱚᱣᱟᱜ ᱵᱟᱭ ᱞᱟᱹᱜᱩ ᱟᱠᱟᱱᱟ, ᱱᱚᱣᱟ ᱵᱟᱧᱪᱟᱣ ᱞᱟᱹᱜᱤᱫ ᱛᱮ ᱛᱮᱦᱮᱧ ᱪᱟᱸᱫᱚ ᱵᱚᱸᱜᱟ ᱛᱟᱲᱟᱢ ᱞᱟᱹᱜᱤᱫ ᱡᱟᱸᱜᱟ ᱵᱟᱭ ᱮᱢ ᱟᱠᱟᱫ ᱠᱤᱱ ᱨᱮᱦᱚᱸ, ᱢᱮᱱᱠᱷᱟᱱ ᱡᱟᱦᱟᱸ ᱡᱮ ᱛᱮᱦᱮᱧ ᱵᱚᱸᱜᱟ ᱵᱩᱨᱩ ᱱᱚᱜᱼᱚᱭ ᱥᱟᱨᱱᱟ ᱠᱳᱰ ᱵᱟᱝ ᱞᱟᱹᱜᱩᱜ ᱠᱟᱱᱛᱮ ᱡᱟᱭᱜᱟ ᱡᱟᱭᱜᱟ ᱨᱮ ᱡᱟᱦᱮᱨ ᱜᱟᱲ ᱠᱚ ᱴᱟᱰᱮᱭᱮᱜᱼᱟ, ᱵᱚᱸᱜᱟ ᱵᱩᱨᱩ ᱠᱚ ᱦᱤᱨᱤᱡ ᱯᱟᱹᱥᱤᱨᱚᱜ ᱠᱟᱱᱟ, ᱢᱮᱱ ᱞᱮᱠᱷᱟᱱ ᱜᱮ ᱜᱟᱱᱚᱜᱼᱟ, ᱩᱱᱠᱩᱣᱟᱜ ᱜᱟᱲ ᱨᱟᱹᱯᱩᱫᱚᱜ ᱠᱟᱱᱟ᱾ ᱢᱮᱱᱠᱷᱟᱱ ᱛᱮᱦᱮᱧ ᱚᱱᱠᱟᱱ ᱢᱤᱫᱴᱟᱝ ᱦᱚᱲᱢᱚ ᱛᱤ ᱡᱟᱸᱜᱟ ᱱᱟᱯᱟᱭ ᱛᱮ ᱵᱟᱝ ᱵᱮᱱᱟᱣ ᱟᱠᱟᱱ ᱨᱮᱦᱚᱸ ᱵᱚᱸᱜᱟ ᱵᱩᱨᱩ ᱠᱚᱣᱟᱜ ᱜᱟᱲ ᱟᱞᱚ ᱨᱟᱹᱯᱩᱫᱚᱜ ᱢᱟ, ᱵᱚᱸᱜᱟ ᱵᱩᱨᱩ ᱠᱚᱣᱟᱜ ᱥᱟᱶᱛᱟ ᱥᱟᱶᱦᱮᱫ ᱞᱟᱭ ᱞᱟᱠᱪᱟᱨ ᱟᱹᱨᱤᱪᱟᱹᱞᱤ ᱥᱟᱨᱱᱟ ᱫᱷᱚᱨᱚᱢ ᱡᱟᱣᱜᱮ ᱱᱚᱣᱟ ᱥᱚᱢᱟᱡᱽ ᱨᱮ ᱛᱷᱟᱯᱚᱱ ᱛᱟᱦᱮᱱ ᱢᱟ, ᱚᱱᱟ ᱠᱚ ᱫᱟᱹᱵᱤ ᱤᱫᱤ ᱠᱟᱛᱮ ᱥᱟᱨᱱᱟ ᱠᱳᱰ ᱥᱚᱨᱠᱟᱨ ᱩᱥᱟᱹᱨᱟᱭ ᱞᱟᱹᱜᱩᱭ ᱢᱟ ᱫᱟᱹᱵᱤ ᱤᱫᱤ ᱠᱟᱛᱮ ᱛᱮᱦᱮᱧ ᱢᱟᱱᱚᱛᱟᱱ ᱜᱚᱢᱠᱮ ᱛᱤᱠᱤᱱ ᱦᱚᱸ ᱱᱚᱣᱟ ᱫᱟᱹᱵᱤ ᱫᱷᱟᱨᱱᱟ ᱨᱮᱠᱤᱱ ᱥᱮᱴᱮᱨ ᱟᱠᱟᱱᱟ᱾ ᱛᱚ ᱫᱮᱞᱟ ᱵᱚᱱ ᱩᱱᱠᱤᱱ ᱴᱷᱮᱱ ᱠᱷᱚᱱ ᱜᱮᱵᱚᱱ ᱟᱸᱡᱚᱢᱟ᱾ ᱜᱚᱢᱠᱮ, ᱟᱹᱵᱤᱱ ᱥᱟᱨᱱᱟ ᱢᱤᱰᱤᱭᱟ ᱨᱮ ᱥᱟᱹᱜᱩᱱ ᱫᱟᱨᱟᱢ᱾ ᱢᱟ ᱡᱚᱦᱟᱨ ᱥᱟᱱᱟᱢ ᱠᱚᱜᱮ᱾ ᱱᱚᱜᱼᱚᱭ ᱡᱮ ᱛᱮᱦᱮᱧ ᱫᱷᱚᱨᱱᱟ ᱯᱨᱚᱫᱚᱨᱥᱚᱱ 30 ᱡᱩᱱ ᱨᱮᱵᱚᱱ ᱮᱢ ᱠᱮᱜᱼᱟ, ᱟᱫᱚ ᱛᱮᱦᱮᱧ ᱱᱚᱣᱟ ᱥᱟᱨᱱᱟ ᱠᱳᱰ ᱡᱮᱢᱚᱱ ᱟᱵᱚ ᱞᱟᱹᱜᱩᱜ ᱢᱟ ᱟᱨ ᱵᱚ ᱧᱟᱢ ᱢᱟ, ᱱᱤᱭᱟᱹᱜᱮ ᱢᱮᱱ ᱠᱟᱛᱮ ᱟᱹᱞᱤᱧ ᱫᱚ ᱡᱚᱦᱟᱨ᱾ ᱜᱚᱢᱠᱮ, ᱟᱹᱵᱤᱱᱟᱜ ᱩᱯᱨᱩᱢ? ᱵᱷᱚᱜᱤᱨᱚᱛᱷ ᱦᱟᱸᱥᱫᱟ, ᱟᱨ ᱟᱹᱛᱩ ᱫᱚ ᱯᱚᱴᱚᱝᱜᱟ, ᱢᱟᱞᱫᱟ 2 ᱱᱚᱢᱵᱚᱨ ᱵᱞᱚᱠ, ᱯᱩᱨᱩᱞᱤᱭᱟ ᱡᱮᱞᱟ, ᱳᱭᱮᱥᱴ ᱵᱮᱝᱜᱚᱞ᱾ ᱟᱹᱰᱤ ᱟᱹᱰᱤ ᱥᱟᱨᱦᱟᱣ᱾ ᱟᱫᱚ ᱜᱚᱢᱠᱮ, ᱟᱹᱵᱤᱱ ᱴᱷᱮᱱ ᱱᱚᱣᱟ ᱟᱹᱞᱤᱧ ᱠᱟᱛᱷᱟ ᱞᱤᱧ ᱫᱚᱦᱚᱭᱟ ᱡᱮ ᱛᱮᱦᱮᱧ ᱟᱹᱵᱤᱱ ᱪᱟᱸᱫᱚ ᱵᱚᱸᱜᱟ ᱢᱮᱱᱫᱚ ᱱᱚᱜᱼᱚᱭ ᱛᱟᱲᱟᱢ ᱞᱟᱹᱜᱤᱫ ᱛᱮ ᱡᱟᱸᱜᱟ ᱵᱟᱹᱱᱩᱜᱼᱟ, ᱟᱹᱰᱤ ᱫᱩᱠ ᱨᱮᱱᱟᱜ ᱠᱟᱛᱷᱟ ᱠᱟᱱᱟ᱾ ᱮᱱᱛᱮ ᱠᱟᱛᱮ ᱦᱚᱸ ᱛᱮᱦᱮᱧ ᱫᱤᱞᱞᱤ ᱵᱤᱱ ᱦᱮᱡ ᱟᱠᱟᱱᱟ, ᱥᱟᱨᱱᱟ ᱠᱳᱰ ᱟᱵᱚ ᱵᱚᱱ ᱧᱟᱢ ᱢᱟ, ᱟᱹᱫᱤᱵᱟᱹᱥᱤ ᱠᱚ ᱞᱟᱹᱜᱤᱫ ᱛᱮ ᱥᱟᱨᱱᱟ ᱠᱳᱰ ᱞᱟᱹᱜᱩᱜ ᱢᱟ ᱤᱫᱤ ᱠᱟᱛᱮ᱾ ᱛᱚ ᱛᱮᱦᱮᱧ ᱟᱹᱛᱩ ᱫᱤᱥᱚᱢ ᱠᱷᱚᱱ ᱫᱤᱞᱞᱤ ᱡᱟᱦᱟᱸ ᱡᱟᱛᱨᱟ ᱟᱹᱵᱤᱱᱟᱜ ᱚᱠᱟ ᱞᱮᱠᱟ ᱛᱟᱦᱮᱸ ᱠᱟᱱᱟ? ᱟᱹᱞᱤᱧᱟᱜ ᱫᱚ ᱱᱚᱣᱟ ᱜᱮ, ᱛᱮᱦᱮᱧ ᱟᱹᱫᱤᱵᱟᱹᱥᱤ ᱦᱚᱲ ᱠᱚ ᱜᱩᱡᱩᱜ ᱞᱮᱠᱟ ᱥᱮ ᱟᱵᱚ ᱫᱚ ᱜᱩᱡᱩᱜ ᱦᱚᱨ ᱨᱮ ᱢᱮᱱᱟᱜ ᱵᱚᱱᱟ, ᱢᱮᱱᱠᱷᱟᱱ ᱟᱹᱞᱤᱧᱟᱜ ᱛᱤ ᱡᱟᱸᱜᱟ ᱵᱟᱹᱱᱩᱜ ᱨᱮᱦᱚᱸ ᱟᱹᱞᱤᱧ ᱫᱚ ᱱᱚᱣᱟ ᱜᱮᱞᱤᱧ ᱩᱭᱦᱟᱹᱨ ᱵᱷᱟᱵᱽᱱᱟ ᱠᱟᱫᱟ, ᱛᱮᱦᱮᱧ ᱫᱚ ᱟᱵᱚ ᱫᱚ ᱵᱟᱧᱪᱟᱣ ᱰᱟᱦᱟᱨ ᱨᱮᱫᱚ ᱵᱟᱹᱱᱩᱜ ᱵᱚᱱᱟ, ᱟᱵᱚ ᱫᱚ ᱜᱩᱡᱩᱜ ᱰᱟᱦᱟᱨ ᱨᱮ ᱢᱮᱱᱟᱜ ᱵᱚᱱᱟ᱾ ᱤᱱᱟᱹ ᱠᱷᱟᱱ ᱟᱵᱚ ᱫᱚ ᱥᱮᱭ ᱵᱟᱧᱪᱟᱣ ᱛᱟᱦᱮᱸ ᱠᱟᱛᱮ ᱟᱹᱞᱤᱧᱟᱜ ᱫᱚ ᱞᱟᱵᱷ ᱫᱚ ᱪᱮᱫ? ᱟᱹᱞᱤᱧ ᱫᱚ ᱚᱱᱟ ᱠᱟᱹᱦᱤ ᱛᱮ ᱛᱮᱦᱮᱧ ᱱᱚᱣᱟ ᱫᱷᱚᱨᱱᱟ ᱯᱨᱚᱫᱚᱨᱥᱚᱱ ᱞᱤᱧ ᱦᱮᱡ ᱟᱠᱟᱱᱟ ᱟᱨ ᱞᱤᱧ ᱥᱮᱴᱮᱨ ᱟᱠᱟᱱᱟ ᱟᱨ ᱡᱟᱣᱜᱮ ᱢᱮᱱᱟᱜ ᱞᱤᱧᱟ ᱛᱮᱦᱮᱧ 2007 ᱥᱟᱞ ᱠᱷᱚᱱᱟᱜ ᱱᱚᱝᱠᱟ ᱜᱮᱞᱤᱧ ᱫᱟᱬᱟᱱ ᱠᱟᱱ ᱜᱮᱭᱟ᱾ ᱢᱟ ᱡᱚᱦᱟᱨ᱾ ᱟᱹᱰᱤ ᱟᱹᱰᱤ ᱥᱟᱨᱦᱟᱣ᱾ ᱜᱚᱢᱠᱮ, ᱟᱹᱵᱤᱱᱟᱜ ᱧᱩᱛᱩᱢ ᱫᱚᱦᱲᱟ ᱵᱤᱱ ᱞᱟᱹᱭᱟ? ᱵᱷᱚᱜᱤᱨᱚᱛᱷ ᱦᱟᱸᱥᱫᱟ, ᱟᱨ ᱟᱹᱞᱤᱧ ᱫᱚ ᱳᱭᱮᱥᱴ ᱵᱮᱝᱜᱚᱞ, ᱯᱩᱨᱩᱞᱤᱭᱟ ᱡᱮᱞᱟ, ᱢᱟᱞᱫᱟ 2 ᱱᱚᱢᱵᱚᱨ ᱵᱞᱚᱠ, ᱛᱷᱟᱱᱟ ᱦᱚᱸ ᱜᱷᱟᱴᱥᱤᱞᱟ ᱟᱨ ᱯᱚᱴᱚᱝᱜᱟ ᱜᱨᱟᱢ᱾ ᱪᱟᱞᱟᱣ ᱱᱩᱠᱤᱱ ᱢᱟᱱᱚᱛᱟᱱ ᱵᱷᱟᱜᱤᱨᱚᱛᱷᱤ ᱦᱟᱸᱥᱫᱟ ᱜᱚᱢᱠᱮ ᱛᱟᱹᱠᱤᱱ, ᱟᱹᱞᱤᱧ ᱦᱚᱸᱞᱤᱧ ᱫᱩᱲᱩᱵ ᱟᱠᱟᱱᱟ, ᱟᱹᱠᱤᱱ ᱥᱟᱶ ᱨᱮᱜᱮ ᱦᱮᱱᱟᱜ ᱞᱤᱧᱟ, ᱡᱮ ᱟᱹᱰᱤ ᱢᱟᱨᱟᱝ ᱠᱟᱛᱷᱟ ᱠᱤᱱ ᱢᱮᱱ ᱠᱮᱜᱼᱟ, ᱡᱟᱦᱟᱸ ᱡᱮ ᱳᱭᱮᱥᱴ ᱵᱮᱝᱜᱚᱞ ᱠᱷᱚᱱ ᱫᱤᱞᱞᱤ ᱠᱤᱱ ᱦᱮᱡ ᱟᱠᱟᱱᱟ, ᱡᱮ ᱢᱮᱱᱮᱫᱼᱟ ᱠᱤᱱ ᱤᱧᱟᱹᱜ ᱦᱚᱲᱢᱚ ᱡᱟᱦᱟᱸ ᱞᱮᱠᱟ ᱢᱮᱱᱫᱚ ᱛᱤ ᱡᱟᱸᱜᱟ ᱵᱟᱹᱱᱩᱜ ᱛᱤᱧᱟ, ᱢᱮᱱᱫᱚ ᱤᱧ ᱫᱚᱧ ᱱᱤᱠᱚᱲᱟ ᱜᱮᱭᱟ, ᱚᱱᱠᱟ ᱜᱮ ᱛᱮᱦᱮᱧ ᱟᱵᱚᱣᱟᱜ ᱱᱚᱣᱟ ᱟᱹᱫᱤᱵᱟᱹᱥᱤ ᱥᱚᱢᱟᱡᱽ ᱫᱚᱭ ᱱᱤᱠᱚᱲᱟ ᱟᱠᱟᱱᱟ᱾ ᱡᱟᱹᱛᱤ ᱛᱟᱦᱮᱱ ᱛᱩᱞᱩᱡ ᱡᱟᱹᱛᱤ ᱵᱟᱝᱟ, ᱫᱷᱚᱨᱚᱢ ᱛᱟᱦᱮᱱ ᱛᱩᱞᱩᱡ ᱫᱷᱚᱨᱚᱢ ᱵᱟᱝᱟ, ᱯᱟᱹᱨᱥᱤ ᱛᱟᱦᱮᱱ ᱛᱩᱞᱩᱡ ᱯᱟᱹᱨᱥᱤ ᱵᱟᱝᱟ᱾ ᱡᱷᱟᱲᱠᱷᱚᱸᱰ ᱟᱹᱫᱤᱵᱟᱹᱥᱤ ᱠᱚᱣᱟᱜ ᱜᱟᱲ ᱠᱟᱱᱟ, ᱥᱟᱱᱛᱟᱲ ᱯᱟᱹᱨᱥᱤ ᱚᱸᱰᱮ ᱨᱟᱡᱽᱵᱷᱟᱥᱟ ᱵᱟᱹᱱᱩᱜᱼᱟ᱾ ᱟᱹᱫᱤᱵᱟᱹᱥᱤ ᱠᱚᱣᱟᱜ ᱫᱷᱚᱨᱚᱢ ᱥᱟᱨᱱᱟ, ᱢᱮᱱᱠᱷᱟᱱ ᱛᱮᱦᱮᱧ ᱚᱱᱟ ᱨᱮᱱᱟᱜ ᱠᱳᱰ ᱵᱟᱹᱱᱩᱜᱼᱟ, ᱡᱟᱦᱟᱸ ᱫᱟᱨᱟᱭ ᱛᱮ ᱡᱚᱛᱚᱣᱟᱜ ᱛᱟᱦᱮᱱ ᱛᱩᱞᱩᱡ ᱟᱹᱫᱤᱵᱟᱹᱥᱤ ᱛᱮᱦᱮᱧ ᱫᱚ ᱪᱮᱫ ᱦᱚᱸ ᱛᱟᱭ ᱵᱟᱹᱱᱩᱜ ᱥᱟᱞᱟᱜ ᱥᱚᱢᱟᱱ ᱜᱮᱭᱟ᱾ ᱛᱮᱦᱮᱧ ᱱᱩᱠᱤᱱ ᱜᱚᱢᱠᱮ ᱛᱟᱹᱠᱤᱱ ᱠᱤᱱ ᱢᱮᱱᱮᱜᱼᱟ, ᱵᱷᱟᱜᱤᱨᱚᱛᱷᱤ ᱜᱚᱢᱠᱮ ᱛᱟᱹᱠᱤᱱ, ᱡᱮ ᱟᱹᱫᱤᱵᱟᱹᱥᱤ ᱥᱚᱢᱟᱡᱽ ᱫᱚ ᱜᱩᱡᱩᱜ ᱦᱚᱨ ᱰᱟᱦᱟᱨ ᱨᱮ ᱢᱮᱱᱟᱜᱼᱟ᱾ ᱤᱧ ᱛᱮᱦᱮᱧ ᱱᱤᱠᱚᱲᱟ ᱜᱮ ᱨᱮᱦᱚᱸᱧ, ᱤᱧ ᱵᱟᱧᱪᱟᱣ ᱠᱟᱛᱮᱱ ᱡᱩᱫᱤ ᱥᱟᱨᱱᱟ ᱠᱳᱰ ᱵᱟᱭ ᱞᱟᱹᱜᱩᱜᱼᱟ, ᱥᱟᱱᱛᱟᱲ ᱯᱟᱹᱨᱥᱤ ᱵᱟᱭ ᱞᱟᱹᱜᱩᱜᱼᱟ, ᱤᱱᱟᱹᱠᱷᱟᱱ ᱟᱹᱫᱤᱵᱟᱹᱥᱤ ᱥᱟᱱᱟᱢ ᱵᱚᱱ ᱜᱚᱡ ᱢᱩᱪᱟᱹᱫᱚᱜᱼᱟ᱾ ᱛᱮᱦᱮᱧ ᱤᱧᱟᱹᱜ ᱡᱤᱣᱤ ᱛᱟᱦᱮᱱ ᱵᱷᱳᱨ, ᱛᱮᱦᱮᱧ ᱱᱚᱝᱠᱟ ᱜᱮ ᱤᱧ ᱫᱚ ᱢᱮᱱᱟᱜᱼᱟ, 2007 ᱥᱟᱞ ᱠᱷᱚᱱ ᱜᱚᱴᱟ ᱜᱮ ᱱᱚᱣᱟ ᱡᱟᱹᱛᱤ ᱫᱷᱚᱨᱚᱢ ᱦᱟᱥᱟ ᱵᱷᱟᱥᱟ ᱵᱟᱧᱪᱟᱣ ᱟᱱᱫᱳᱞᱚᱱ ᱠᱟᱹᱢᱤ ᱦᱚᱨᱟ ᱨᱮ ᱵᱟᱹᱱᱩᱜ, ᱢᱟᱱᱮ ᱤᱧᱤᱧ ᱛᱟᱲᱟᱢ ᱟᱠᱟ ᱜᱮ ᱢᱤᱱᱟᱹᱧᱟ᱾ ᱛᱚ ᱫᱩᱠ ᱨᱮᱱᱟᱜ ᱠᱟᱛᱷᱟ ᱟᱨ ᱟᱵᱚ ᱠᱚ ᱩᱭᱦᱟᱹᱨ ᱛᱤᱭᱳᱜ ᱨᱮᱱᱟᱜ ᱠᱟᱛᱷᱟ, ᱟᱹᱛᱩ ᱫᱤᱥᱚᱢ ᱨᱮ ᱟᱵᱚᱨᱮᱱ ᱟᱹᱰᱤ ᱞᱮᱠᱟᱱ ᱦᱚᱲ ᱢᱮᱱᱟᱜ ᱠᱚᱣᱟ, ᱡᱟᱦᱟᱸᱭ ᱡᱮ ᱛᱤ ᱡᱟᱸᱜᱟ ᱥᱟᱱᱟᱢᱟᱜ ᱢᱮᱱᱟᱜᱼᱟ, ᱮᱱ ᱠᱟᱛᱮ ᱦᱚᱸ ᱩᱱᱠᱩ ᱛᱮᱦᱮᱧ ᱱᱚᱣᱟ ᱨᱮᱱᱟᱜ ᱫᱟᱭᱟ ᱫᱩᱞᱟᱹᱲ ᱛᱮᱛᱟᱝ ᱟᱠᱚ ᱛᱟᱞᱟᱨᱮ ᱩᱱᱟᱹᱜ ᱛᱤᱱᱟᱹᱜ ᱧᱮᱞ ᱧᱟᱢᱚᱜ ᱠᱟᱱᱟ ᱪᱮ ᱵᱟᱝᱟ, ᱠᱤᱱᱛᱩ ᱛᱮᱦᱮᱧ ᱢᱟᱱᱚᱛᱟᱱ ᱵᱷᱟᱜᱤᱨᱚᱛᱷᱤ ᱜᱚᱢᱠᱮ ᱛᱤᱠᱤᱱ ᱴᱷᱮᱱ ᱛᱤ ᱡᱟᱸᱜᱟ ᱵᱟᱝ ᱡᱟᱸᱜᱟ ᱵᱟᱹᱱᱩᱜ ᱨᱮᱦᱚᱸ ᱩᱱᱠᱤᱱ ᱛᱮᱦᱮᱧ ᱱᱚᱣᱟ ᱟᱱᱫᱳᱞᱚᱱ ᱥᱮ ᱱᱚᱣᱟ ᱵᱟᱧᱪᱟᱣ ᱠᱟᱹᱢᱤ ᱦᱚᱨᱟ ᱨᱮ ᱱᱤᱛᱚᱜ ᱦᱚᱸ ᱢᱮᱱᱟᱜ ᱠᱤᱱ ᱜᱮᱭᱟ᱾ ᱜᱚᱢᱠᱮ, ᱡᱟᱦᱟᱸᱭ ᱠᱚᱣᱟᱜ ᱵᱮᱥ ᱛᱤ ᱡᱟᱸᱜᱟ ᱟᱹᱛᱩ ᱫᱤᱥᱚᱢ ᱠᱚᱨᱮ ᱢᱮᱱᱟᱜᱼᱟ, ᱩᱱᱠᱩ ᱠᱚ ᱟᱹᱵᱤᱱ ᱪᱮᱫ ᱥᱟᱸᱫᱮᱥ ᱵᱤᱱ ᱮᱢᱟ ᱠᱚᱣᱟ ᱱᱚᱣᱟ ᱡᱟᱹᱛᱤ ᱫᱷᱚᱨᱚᱢ ᱦᱟᱥᱟ ᱵᱷᱟᱥᱟ ᱵᱟᱧᱪᱟᱣ ᱤᱫᱤ ᱠᱟᱛᱮ? ᱟᱫᱚ ᱟᱹᱞᱤᱧᱟᱜ ᱥᱟᱸᱫᱮᱥ ᱫᱚ ᱱᱚᱣᱟ ᱜᱮ ᱡᱮ ᱟᱹᱞᱤᱧᱟᱜ ᱱᱚᱜᱼᱚᱭ ᱡᱮ ᱟᱯᱮ ᱡᱟᱦᱟᱸᱭ ᱠᱚ ᱦᱟᱴᱟ ᱠᱟᱴᱟ ᱛᱤ ᱡᱟᱸᱜᱟ ᱫᱟᱲᱮ ᱥᱮ ᱵᱩᱫᱽᱫᱷᱤ ᱥᱟᱱᱟᱢ ᱜᱮ ᱢᱮᱱᱟᱜ ᱛᱟᱠᱚᱣᱟ, ᱢᱮᱱᱠᱷᱟᱱ ᱩᱱᱠᱩ ᱵᱟᱝ ᱠᱚ ᱥᱮᱴᱮᱨ ᱫᱟᱲᱮᱭᱟᱜ ᱠᱟᱱᱟ ᱱᱚᱝᱠᱟᱱ ᱴᱷᱟᱶ, ᱟᱨ ᱱᱚᱝᱠᱟ ᱵᱟᱝ ᱠᱚ ᱫᱤᱥᱟᱹ ᱫᱟᱲᱮᱭᱟᱜ ᱠᱟᱱᱟ᱾ ᱟᱨ ᱟᱹᱞᱤᱧ ᱫᱚ ᱱᱚᱣᱟ ᱜᱮ ᱟᱹᱞᱤᱧᱟᱜ ᱢᱚᱱᱮ ᱢᱮᱱᱟᱜᱼᱟ ᱡᱮ ᱟᱹᱞᱤᱧ ᱛᱤ ᱡᱟᱸᱜᱟ ᱵᱟᱹᱱᱩᱜ ᱛᱟᱹᱞᱤᱧ ᱨᱮᱦᱚᱸ ᱟᱹᱞᱤᱧ ᱫᱚᱞᱤᱧ ᱥᱮᱴᱮᱨᱚᱜ ᱠᱟᱱᱟ᱾ ᱱᱚᱣᱟ ᱫᱚ ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱ ᱜᱮᱭᱟ᱾ ᱪᱚᱞᱚ, ᱟᱹᱰᱤ ᱟᱹᱰᱤ ᱥᱟᱨᱦᱟᱣ᱾ ᱢᱮᱱᱠᱷᱟᱱ ᱱᱚᱣᱟ ᱥᱩᱨ ᱨᱮ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱹᱠᱤᱱ ᱢᱟᱱᱚᱛᱟᱱ ᱵᱷᱟᱜᱤᱨᱚᱛᱷᱤ ᱜᱚᱢᱠᱮ ᱥᱩᱨ ᱨᱮ ᱦᱮᱱᱟᱜ ᱠᱤᱱᱟ᱾ ᱜᱚᱢᱠᱮ, ᱛᱮᱦᱮᱧ ᱥᱟᱨᱱᱟ ᱠᱳᱰ ᱨᱮᱱᱟᱜ ᱟᱱᱫᱳᱞᱚᱱ ᱨᱮ ᱛᱮᱦᱮᱧ ᱱᱩᱠᱤᱱ ᱟᱵᱚ ᱱᱤᱠᱚᱲᱟ ᱜᱚᱢᱠᱮ ᱛᱟᱹᱠᱤᱱ ᱦᱚᱸ ᱥᱮᱴᱮᱨ ᱢᱮᱱᱟᱜ ᱠᱤᱱᱟ᱾ ᱱᱩᱠᱤᱱᱟᱜ ᱱᱚᱣᱟ ᱪᱷᱩᱴᱟᱹᱣ ᱧᱮᱞ ᱠᱟᱛᱮ ᱟᱹᱵᱤᱱᱟᱜ ᱢᱚᱱᱮ ᱡᱤᱣᱤ ᱪᱮᱫ ᱮ ᱢᱮᱱᱟ? ᱫᱮᱠᱷᱚ, ᱱᱩᱭ ᱵᱷᱟᱜᱤᱨᱚᱛᱷᱤ ᱦᱟᱸᱥᱫᱟ, ᱳᱭᱮᱥᱴ ᱵᱮᱝᱜᱚᱞ, ᱯᱩᱨᱩᱞᱤᱭᱟᱹ ᱡᱤᱞᱟᱹ, ᱡᱟᱦᱟᱸᱭᱟᱜ ᱛᱤ ᱡᱟᱸᱜᱟ ᱴᱷᱤᱠ ᱵᱟᱹᱱᱩᱜᱼᱟ, ᱩᱱᱤ ᱥᱟᱨᱱᱟ ᱫᱷᱚᱨᱚᱢ ᱠᱳᱰ ᱞᱟᱹᱜᱤᱫ, ᱢᱟᱱᱚᱛ ᱞᱟᱹᱜᱤᱫ ᱫᱤᱞᱞᱤ ᱦᱮᱡ ᱫᱟᱲᱮ ᱟᱠᱟᱣᱫᱟ, ᱟᱹᱰᱤ ᱥᱟᱨᱦᱟᱣ᱾ ᱟᱨ ᱡᱟᱦᱟᱸᱭ ᱠᱚᱣᱟᱜ ᱛᱤ ᱡᱟᱸᱜᱟ ᱢᱮᱱᱟᱜᱼᱟ, ᱤᱧ ᱩᱱᱠᱩ ᱦᱚᱧ ᱟᱯᱤᱞ ᱠᱚᱣᱟ, ᱟᱨᱫᱟᱥ ᱠᱚᱣᱟ ᱡᱮ ᱫᱮᱞᱟ ᱵᱚᱱ, ᱫᱷᱚᱨᱚᱢ ᱡᱩᱫᱤ ᱵᱟᱵᱚ ᱵᱟᱧᱪᱟᱣᱟ, ᱢᱟᱱᱚᱛ ᱡᱩᱫᱤ ᱵᱟᱵᱚ ᱦᱟᱛᱟᱣᱟ, ᱤᱱᱟᱹᱠᱷᱟᱱ ᱟᱵᱚᱣᱟᱜ ᱜᱩᱱᱛᱤ ᱫᱚ ᱡᱟᱱᱣᱟᱨ ᱵᱟᱨᱟᱵᱟᱨᱤ᱾ ᱛᱚ ᱱᱚᱣᱟ ᱞᱟᱹᱜᱤᱫ ᱛᱮ ᱱᱩᱭ ᱵᱷᱟᱜᱤᱨᱚᱛᱷᱤ ᱦᱟᱸᱥᱫᱟ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱛᱮᱦᱮᱧ ᱯᱮ ᱧᱮᱞ ᱠᱮᱫ ᱜᱮᱭᱟ ᱟᱵᱚᱣᱟᱜ ᱱᱚᱣᱟ ᱵᱮᱣᱨᱟ᱾ ᱛᱮᱦᱮᱧ ᱟᱹᱞᱤᱧ ᱢᱟᱱ ᱵᱟᱹᱨᱤᱲ ᱦᱮᱢᱵᱨᱚᱢ ᱥᱟᱶᱛᱮ ᱟᱹᱞᱤᱧᱤᱡ ᱠᱮᱢᱨᱟᱢᱮᱱ ᱥᱩᱨ ᱢᱩᱨᱢᱩ ᱥᱟᱞᱟᱜ ᱫᱤᱞᱞᱤ ᱡᱚᱱᱛᱚᱨ ᱢᱚᱱᱛᱚᱨ, ᱥᱟᱨᱱᱟ ᱢᱤᱰᱤᱭᱟ᱾